ᱥᱟᱱᱟᱢ ᱠᱚᱜᱮ ᱡᱚᱦᱟᱨ᱾ ᱵᱤᱵᱷᱤᱱᱱᱚ ᱠᱷᱮᱛᱨᱮ ᱨᱮ ᱟᱵᱚᱣᱟᱜ ᱢᱚᱱᱳᱵᱨᱩᱛᱤ ᱵᱮᱥ ᱵᱚ ᱫᱚᱦᱚᱭ ᱮᱱᱟᱝ᱾ ᱢᱚᱱᱳᱵᱨᱩᱛᱤ ᱛᱟᱦᱮᱸ ᱞᱮᱱᱠᱷᱟᱱ ᱡᱚᱛᱚᱣᱟᱜ ᱥᱚᱢᱵᱷᱚᱵ᱾ ᱡᱩᱫᱤ ᱟᱵᱚ ᱢᱚᱱᱳᱵᱨᱩᱛᱤ ᱵᱟᱵᱚ ᱫᱚᱦᱚᱭᱟ, ᱟᱵᱚᱣᱟᱜ ᱯᱨᱚᱛᱮᱠ ᱠᱷᱮᱛᱨᱮ ᱨᱮ ᱟᱵᱚ ᱥᱚᱢᱚᱭ ᱥᱟᱞᱟᱜ ᱵᱟᱵᱚ ᱛᱟᱲᱟᱢᱟ, ᱥᱚᱢᱚᱭ ᱤᱫᱤ ᱠᱟᱛᱮ ᱵᱟᱵᱚ ᱠᱟᱹᱢᱤᱭᱟ, ᱥᱚᱢᱚᱭ ᱤᱫᱤ ᱠᱟᱛᱮ ᱢᱚᱱ ᱵᱟᱵᱚ ᱫᱚᱦᱚᱭᱟ, ᱮᱱᱠᱷᱟᱱ ᱟᱵᱚᱣᱟᱜ ᱢᱚᱱᱳᱵᱨᱩᱛᱤ ᱫᱤᱱᱚᱠᱚ ᱫᱤᱱᱚ ᱮᱱᱠᱷᱟᱱ ᱟᱵᱚᱣᱟᱜ ᱵᱟᱭ ᱢᱟᱨᱟᱝᱚᱜᱼᱟ᱾ ᱟᱫᱚ ᱚᱱᱟᱛᱮ ᱡᱚᱛᱚ ᱦᱚᱲ ᱠᱚ ᱟᱹᱞᱤᱧ ᱯᱟᱥᱴᱟ ᱠᱷᱚᱱ ᱱᱮᱦᱚᱨ ᱡᱮ ᱟᱵᱚ ᱢᱚᱱᱳᱵᱨᱩᱛᱤ ᱵᱚ ᱫᱚᱦᱚᱭ ᱢᱟ ᱯᱨᱚᱛᱮᱠ ᱠᱷᱮᱛᱨᱮ ᱨᱮ, ᱫᱚᱵᱟᱨᱮ ᱱᱮᱵᱟᱨᱮ, ସାହାଯ୍ୟ କରିବାରେ, ପ୍ରତ୍ୟେକ କ୍ଷେତ୍ରରେ, ପାଠ ପଢ଼ିବାରେ, ଉଚ୍ଚାଭିଳାଷୀ ହେବାରେ, ଚାକିରି କରିବାରେ, କାମ କରିବାରେ, ᱯᱨᱚᱛᱮᱠ ᱠᱷᱮᱛᱨᱮ ᱨᱮ ᱟᱵᱚ ᱢᱚᱱᱳᱵᱨᱩᱛᱤ ᱫᱚᱦᱚ ᱠᱟᱛᱮ ᱡᱩᱫᱤ ᱵᱚ ᱠᱟᱹᱢᱤᱭᱟ, ᱮᱱᱠᱷᱟᱱ ᱚᱴᱳᱢᱮᱴᱤᱠᱟᱞᱤ ᱟᱵᱚ ᱢᱤᱫ ᱫᱤᱱ ᱵᱮᱥ ᱦᱚᱲ ᱵᱚ ᱵᱮᱱᱟᱣ ᱫᱟᱲᱮᱭᱟᱜᱼᱟ᱾ ᱛᱚᱵᱮ ᱱᱚᱜᱼᱚ ᱱᱚᱝᱠᱟ ᱟᱵᱚ ᱢᱚᱱᱳᱵᱨᱩᱛᱤ ᱱᱤᱦᱟᱹᱛᱤ ᱛᱟᱦᱮᱱ ᱫᱚᱨᱠᱟᱨ᱾ ᱛᱚᱵᱮ ᱛᱮᱦᱮᱧᱟᱜ ᱟᱹᱞᱤᱧ ᱯᱟᱥᱴᱟ ᱠᱷᱚᱱ ᱢᱚᱱᱳᱵᱨᱩᱛᱤ ᱤᱫᱤ ᱠᱟᱛᱮ ᱵᱤᱪᱟᱹᱨ ᱟᱯᱮ ᱠᱚ ᱛᱟᱞᱟ ᱨᱮᱞᱤᱧ ᱫᱚᱦᱚ ᱠᱮᱜᱼᱟ᱾ ᱢᱟ ᱛᱚᱵᱮ ᱟᱹᱞᱤᱧᱟᱜ ᱵᱤᱪᱟᱹᱨ ᱪᱮᱫ ᱞᱮᱠᱟ ᱟᱯᱮ ᱵᱩᱡᱷᱟᱹᱣᱮᱜᱼᱟ, ᱚᱱᱟ ᱠᱚᱢᱮᱱᱴ ᱛᱟᱞᱟ ᱛᱮᱯᱮ ᱞᱟᱹᱭ ᱟᱹᱞᱤᱧᱟ᱾ ᱢᱟ ᱛᱚᱵᱮ ᱥᱟᱱᱟᱢ ᱠᱚ ᱡᱚᱦᱟᱨ᱾